ᱡᱟᱢᱟᱭ ᱦᱮᱡ ᱞᱮᱱᱟᱭ ᱚᱲᱟᱜ ᱛᱮ, ᱚᱲᱟᱜ ᱠᱚ ᱵᱮᱱᱟᱣ ᱠᱚ᱾ ᱡᱟᱢᱟᱭ ᱚᱠᱟᱭᱮᱱᱟ? ᱦᱟᱹᱱᱤ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱱᱤᱛᱚᱜ ᱤᱧ ᱵᱮᱨᱮᱫ ᱟᱠᱟᱱᱟ᱾ ᱤᱧ ᱫᱚ ᱥᱟᱹᱜᱩᱱ ᱥᱮᱛᱟᱜ᱾ ᱵᱮᱥ ᱴᱷᱤᱠ ᱞᱟᱹᱭ ᱢᱮ᱾ ᱟᱯᱮ ᱫᱚ ᱵᱮᱥ ᱜᱮᱭᱟ ᱯᱮ ᱥᱮ ᱵᱟᱝ ᱵᱮᱥ ᱜᱮᱭᱟ ᱯᱮ? ᱛᱚ ᱥᱟᱱᱟᱢ ᱠᱚ ᱡᱚᱦᱟᱨ ᱜᱮ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱟᱹᱞᱤᱧ ᱫᱚ ᱱᱤᱛᱚᱜ ᱜᱮᱞᱤᱧ ᱵᱮᱨᱮᱫ ᱟᱠᱟᱱᱟ, ᱵᱤᱴᱤ ᱦᱚᱸ ᱱᱤᱛᱚᱜ ᱜᱮ ᱵᱮᱨᱮᱫ ᱟᱠᱟᱱᱟ, ᱪᱟᱯ ᱵᱟᱲᱟᱭᱮᱫ ᱜᱮᱭᱟ ᱱᱤᱛᱚᱜ ᱦᱚᱸ᱾ ᱦᱮᱸ᱾ ᱛᱚ ᱱᱤᱛᱚᱜ ᱴᱟᱭᱤᱢ ᱦᱩᱭᱩᱜ ᱠᱟᱱᱟ 8 ᱵᱟᱡᱮ, ᱥᱮᱛᱟᱜ ᱨᱮᱱᱟᱜ 8 ᱵᱟᱡᱮ᱾ ᱛᱚ ᱡᱚᱛᱚ ᱠᱚ ᱥᱟᱹᱜᱩᱱ ᱥᱮᱛᱟᱜ᱾ ᱛᱚ ᱵᱤᱴᱤ ᱫᱚ ᱟᱹᱰᱤ ᱜᱟᱹᱫᱷᱤᱜ ᱠᱟᱱᱟᱭ ᱱᱤᱛᱚᱜ᱾ ᱤᱧ ᱡᱟᱢᱟᱭ ᱦᱮᱡ ᱞᱮᱱᱟᱭ, ᱚᱲᱟᱜ ᱠᱚ ᱵᱮᱱᱟᱣ ᱫᱟ ᱠᱮᱭᱟ᱾ ᱦᱮᱸ? ᱤᱧ ᱡᱟᱢᱟᱭ ᱦᱮᱡ ᱞᱮᱱᱟᱭ, ᱚᱲᱟᱜ ᱠᱚ ᱵᱮᱱᱟᱣ ᱠᱚ᱾ ᱚᱠᱟ ᱞᱮᱠᱟᱱᱤᱡ, ᱚᱠᱟ ᱞᱮᱠᱟᱱᱤᱡ ᱟᱢ ᱡᱟᱶᱟᱭ ᱦᱮᱡ ᱞᱮᱱᱟ? ᱚᱠᱟ ᱨᱤᱱᱤᱡ ᱟᱢ ᱡᱟᱶᱟᱭ ᱦᱮᱡ ᱞᱮᱱᱟ? ᱞᱟᱛᱟᱨ ᱨᱤᱱᱤᱡ ᱜᱮ᱾ ᱦᱮᱸ? ᱞᱟᱛᱟᱨ ᱨᱤᱱᱤᱡ᱾ ᱪᱤᱞᱤ? ᱞᱟᱛᱟᱨ ᱨᱤᱱᱤᱡ ᱜᱮ᱾ ᱞᱟᱛᱟᱨ ᱨᱤᱱᱤᱡ ᱟᱢ ᱡᱟᱶᱟᱭ? ᱪᱮᱫ ᱞᱮᱠᱟᱱᱟᱭ ᱟᱢ ᱡᱟᱶᱟᱭ? ᱦᱮᱸ? ᱠᱩᱠᱢᱩ ᱞᱮᱜ ᱟᱢ? ᱠᱩᱠᱢᱩ ᱞᱮᱜ ᱟᱢ ᱥᱮ ᱪᱮᱫ? ᱪᱮᱫ ᱞᱮᱠᱟᱢ ᱠᱩᱠᱢᱩ ᱞᱮᱜᱼᱟ? ᱠᱩᱠᱢᱩ ᱛᱮ ᱟᱡ ᱡᱟᱶᱟᱭ ᱧᱟᱢ ᱠᱟᱫ ᱫᱮ ᱵᱤᱴᱤ ᱞᱟᱹᱭᱮᱜᱼᱟᱭ᱾ ᱵᱟᱝ? ᱠᱩᱠᱢᱩ ᱞᱮᱜ ᱟᱢ? ᱪᱮᱫ ᱞᱮᱠᱟᱢ ᱠᱩᱠᱢᱩ ᱠᱮᱜᱼᱟ? ᱚᱱᱠᱟ ᱡᱟᱹᱯᱤᱫ ᱛᱮ ᱵᱟᱝ, ᱩᱱᱟᱹᱜ ᱠᱩᱠᱢᱩ ᱫᱚ ᱵᱟᱝ, ᱚᱱᱠᱟ ᱡᱟᱹᱯᱤᱫ ᱟᱛᱮ, ᱡᱟᱹᱯᱤᱫ ᱠᱮᱜᱼᱟᱹᱧ᱾ ᱦᱮᱸ᱾ ᱟᱨ ᱢᱮᱱᱮᱜᱼᱟᱹᱧ, ᱪᱮᱫ ᱮᱢ ᱢᱮᱱᱮᱜᱼᱟ? ᱦᱮᱸ? ᱪᱮᱫ ᱮᱢ ᱢᱮᱱᱮᱜᱼᱟ? ᱤᱧ ᱡᱟᱶᱟᱭ ᱫᱚ ᱚᱠᱟᱨᱮ ᱢᱮᱱᱟᱭᱟ? ᱚ, ᱵᱤᱴᱤ ᱫᱚ ᱠᱩᱠᱢᱩ ᱛᱮ ᱡᱟᱶᱟᱭ ᱧᱟᱢ ᱟᱠᱟᱫ ᱫᱮᱭᱟ ᱞᱟᱹᱭᱮᱜᱼᱟᱭ᱾ ᱚᱲᱟᱜ ᱛᱟᱭ ᱫᱮᱠᱷᱟᱣ ᱞᱟᱹᱜᱤᱫ, ᱡᱟᱶᱟᱭ ᱚᱲᱟᱜ ᱚᱠᱟ ᱥᱮᱫ ᱨᱮ? ᱡᱟᱢᱟᱭ ᱚᱲᱟᱜ ᱫᱮᱠᱷᱟᱣ ᱞᱟᱹᱜᱤᱫ, ᱡᱟᱢᱟᱭ ᱚᱲᱟᱜ᱾ ᱩᱠᱩᱨ ᱮᱱᱟ ᱡᱟᱢᱟᱭ? ᱦᱮᱸ? ᱛᱚᱵᱮ? ᱡᱟᱢᱟᱭ ᱚᱲᱟᱜ ᱛᱟᱭ ᱱᱚᱜᱼᱚᱭ ᱛᱚᱨᱟ᱾ ᱱᱚᱣᱟ ᱫᱚ ᱡᱟᱢᱟᱭ ᱚᱲᱟᱜ ᱠᱟᱱᱟ? ᱦᱮᱸ? ᱟᱨ ᱡᱟᱢᱟᱭ ᱚᱠᱟᱭᱮᱱᱟ? ᱡᱟᱢᱟᱭ? ᱡᱟᱢᱟᱭ ᱚᱠᱟᱭᱮᱱᱟ? ᱦᱟᱹᱱᱤ ᱛᱚᱨᱟ ᱢᱤᱫᱴᱤᱡ ᱡᱟᱢᱟᱭ᱾ ᱥᱮᱛᱟ ᱥᱟᱞᱟᱜ ᱠᱚ ᱵᱟᱯᱞᱟ ᱟᱠᱟᱫ ᱫᱚ, ᱚᱱᱟ ᱪᱤᱠᱟᱹ ᱞᱮ ᱩᱱᱤ ᱥᱮᱛᱟ ᱟᱡ ᱡᱚᱢᱟᱭ ᱩᱱᱤ ᱫᱚ᱾ ᱦᱚᱦᱚᱣᱟᱭ ᱢᱮ, ᱦᱚᱦᱚᱣᱟᱭ ᱢᱮ᱾ ᱱᱟᱥᱛᱟ ᱮᱢᱟᱭ ᱢᱮ᱾ ᱦᱤᱡᱩᱜ ᱢᱮ᱾ ᱦᱚᱦᱚᱣᱟᱭ ᱢᱮ᱾ ᱢᱮᱛᱟᱭ ᱢᱮ, "ᱵᱩᱨᱩᱥᱚᱜ ᱟᱞᱟᱝ ᱫᱮᱞᱟ᱾" ᱱᱟᱥᱛᱟ ᱠᱚ ᱮᱢᱟᱭ ᱢᱮ᱾ ᱫᱮᱞᱟ ᱦᱤᱡᱩᱜ ᱢᱮ᱾ ᱡᱟᱢᱟᱭ, ᱦᱤᱡᱩᱜ ᱢᱮ ᱫᱮᱞᱟ, ᱵᱤᱴᱤ ᱦᱚᱦᱚᱣᱟᱢ ᱠᱟᱱᱟᱭ᱾ ᱚᱱᱠᱟ ᱦᱚᱦᱚᱣᱟᱭ ᱢᱮ᱾ ᱩᱱᱤ ᱧᱮᱞᱮ ᱢᱮ, ᱠᱚᱭᱚᱜ ᱮᱫ ᱢᱮ, ᱟᱢ ᱜᱮ ᱠᱚᱭᱚᱜ ᱮᱫ ᱢᱮ᱾ ᱩᱱᱤ ᱟᱢ ᱜᱮ ᱠᱚᱭᱚᱜ ᱮᱫ ᱢᱮ, ᱧᱮᱞᱮ ᱢᱮ᱾ ᱚᱱᱠᱟ ᱫᱚ ᱵᱟᱝᱟ᱾ ᱟᱢ ᱡᱟᱢᱟᱭ ᱪᱮᱫ ᱞᱮᱠᱟᱢ ᱦᱚᱦᱚᱣᱟᱭᱟ? ᱮ ᱜᱚ, ᱦᱤᱡᱩᱜ ᱢᱮ᱾ ᱚ, ᱜᱟᱹᱦᱩᱡ ᱮᱢ᱾ ᱜᱟᱹᱦᱩᱡ ᱟᱭ ᱢᱮ, ᱡᱟᱢᱟᱭ ᱛᱟᱢ᱾ ᱩᱱᱤ ᱧᱮᱞ ᱢᱮ, ᱠᱚᱭᱚᱜᱮᱫ ᱢᱮ᱾ ᱪᱚ, ᱵᱟᱭ ᱦᱤᱡᱩᱜᱼᱟ ᱡᱟᱢᱟᱭ ᱫᱚ, ᱟᱞᱟᱝ ᱟᱞᱟᱝ ᱵᱩᱨᱩᱥᱚᱜ ᱪᱚ᱾ ᱵᱤᱴᱤ ᱱᱤᱛᱚᱜ ᱵᱩᱨᱩᱥᱚᱜ ᱠᱟᱱᱟᱭ᱾ ᱞᱚᱜᱚᱱ ᱞᱚᱜᱚᱱ ᱵᱩᱨᱩᱥᱚᱜ ᱢᱮ ᱵᱤᱴᱤ᱾ ᱤᱧ ᱵᱩᱨᱩᱥᱚᱜ ᱠᱟᱱᱟ, ᱤᱧᱟᱹᱜ ᱵᱩᱨᱩᱥ ᱱᱚᱜᱼᱚᱭ᱾ ᱞᱚᱜᱚᱱ ᱞᱚᱜᱚᱱ ᱵᱩᱨᱩᱥᱚᱜ ᱢᱮ, ᱵᱮᱥ ᱴᱷᱤᱠ ᱪᱮᱦᱨᱟ ᱧᱚᱜ᱾ ᱦᱳᱭ᱾ ᱛᱚ ᱱᱚᱜᱼᱚᱭ ᱛᱟᱨᱟ ᱱᱤᱛᱚᱜ ᱱᱟᱥᱛᱟ ᱦᱮᱡ ᱮᱱᱟ ᱜᱚᱨᱚᱢ ᱜᱚᱨᱚᱢ᱾ ᱛᱚ ᱱᱤᱛᱚᱜ ᱱᱚᱣᱟ ᱞᱤᱧ ᱡᱚᱢᱟ ᱵᱤᱴᱤ ᱛᱟᱹᱞᱤᱧ᱾ ᱵᱤᱴᱤ, ᱱᱚᱣᱟ ᱚᱪᱚᱜ ᱢᱮᱥᱮ᱾ ᱱᱚᱣᱟ ᱚᱪᱚᱜ ᱢᱮ᱾ ᱛᱚ ᱱᱚᱜᱼᱚᱭ ᱠᱟᱱᱟ, ᱱᱚᱣᱟ ᱫᱚ ᱪᱷᱚᱨ ᱯᱤᱴᱷᱟᱹ᱾ ᱟᱹᱰᱤ ᱥᱤᱵᱤᱞ ᱥᱤᱵᱤᱞ, ᱞᱚᱞᱚ ᱞᱚᱞᱚ᱾ ᱱᱚᱣᱟ ᱥᱟᱞᱟᱜ ᱞᱤᱧ ᱡᱚᱢᱟ᱾ ᱤᱧ ᱫᱤᱫᱤ ᱠᱟᱹᱢᱤ ᱦᱚᱪᱚᱭᱮᱫ ᱞᱮᱭᱟᱭ, ᱚᱲᱟᱜ ᱮ ᱥᱟᱯᱷᱟ ᱦᱚᱪᱚᱭᱮᱫ ᱞᱮᱭᱟ᱾ ᱪᱟᱞᱟᱜ ᱞᱟᱹᱜᱤᱫ ᱟᱞᱮ ᱜᱟᱯᱟ ᱢᱮᱭᱟᱝ᱾ ᱪᱟᱞᱟᱜ ᱞᱟᱹᱜᱤᱫ ᱟᱞᱮ ᱜᱟᱯᱟ ᱢᱮᱭᱟᱝ, ᱟᱫᱚ ᱞᱮ ᱱᱚᱣᱟ ᱥᱟᱯᱷᱟ ᱦᱚᱴᱚ ᱠᱟᱜ ᱯᱮ ᱞᱮ᱾ ᱞᱮ ᱮᱠᱞᱟ ᱛᱮ ᱵᱟᱹᱧ ᱥᱟᱯᱷᱟ ᱫᱟᱲᱮᱭᱟᱜᱼᱟ ᱦᱟᱸᱜ, ᱞᱮ ᱚᱠᱚᱭ ᱜᱚᱲᱚᱣᱟᱹᱧᱟ ᱵᱟᱠᱷᱟᱱ ᱞᱮ᱾ ᱚᱱᱟ ᱠᱷᱟᱹᱛᱤᱨ ᱞᱮ ᱜᱚᱲᱚᱣᱟᱭ ᱠᱟᱱᱟ, ᱱᱚᱣᱟ ᱞᱮ ᱥᱟᱯᱷᱟ ᱦᱚᱴᱚ ᱠᱟᱜ ᱠᱟᱱᱟ᱾ ᱟᱨ ᱪᱮᱫ ᱠᱚ ᱢᱮᱱᱟᱜ ᱛᱟᱭᱟ ᱚᱱᱟ ᱠᱚ ᱡᱚᱛᱚ ᱞᱮ ᱪᱤᱠᱟᱹ ᱦᱚᱴᱚ ᱠᱟᱜᱼᱟ᱾ ᱟᱨ ᱵᱟᱲᱜᱮ ᱥᱟᱯᱷᱟᱭ ᱢᱮᱛᱟ ᱞᱮ ᱠᱟᱱᱟ, ᱞᱮ ᱵᱟᱲᱜᱮ ᱥᱟᱯᱷᱟ ᱦᱚᱴᱚ ᱠᱟᱜ ᱯᱮ ᱞᱮ, ᱚᱱᱟ ᱜᱷᱟᱥ ᱠᱚ ᱫᱚᱢᱮ ᱜᱷᱟᱥ ᱠᱟᱱᱟ ᱞᱮ, ᱚᱱᱟ ᱛᱩᱫ ᱦᱚᱴᱚ ᱠᱟᱜ ᱯᱮ᱾ ᱟᱨ ᱧᱮᱞ ᱜᱮ ᱦᱟᱸᱜ ᱡᱩᱫᱤ ᱡᱚᱛᱚ ᱦᱚᱲ ᱛᱮᱜᱮ, ᱛᱩᱫ ᱠᱷᱟᱱ ᱟᱯᱮ ᱞᱮ᱾ ᱥᱩᱢᱩᱝ ᱛᱮᱫᱚ ᱟᱞᱮ ᱵᱟᱝ᱾ ᱥᱩᱢᱩᱝ ᱫᱚ ᱵᱟᱝ, ᱡᱚᱛᱚ ᱦᱚᱲ ᱜᱮ ᱦᱟᱸᱜ, ᱟᱡ ᱦᱚᱸᱭ ᱢᱮᱥᱟᱜ ᱜᱮᱭᱟ ᱦᱟᱸᱜ᱾ ᱛᱚ ᱧᱮᱞ ᱜᱮ ᱦᱟᱸᱜ, ᱛᱮᱦᱮᱧ ᱢᱟ ᱫᱟᱜᱮᱜᱼᱟ, ᱜᱟᱯᱟ ᱥᱮᱱ ᱦᱟᱸᱜ ᱡᱩᱫᱤ ᱫᱟᱜ ᱮ ᱛᱷᱤᱨ ᱠᱷᱟᱱ ᱦᱟᱸᱜ, ᱜᱟᱯᱟ ᱞᱮ ᱛᱩᱫᱟ ᱚᱱᱟ ᱫᱚ᱾ ᱚᱸᱰᱮ ᱡᱚᱵᱽᱨᱟ ᱢᱮᱱᱟᱜᱼᱟ ᱯᱩᱨᱟᱹ? ᱦᱮᱸ? ᱧᱩᱨᱩᱜ ᱟᱢ᱾ ᱧᱩᱨᱩᱜ ᱟᱢ ᱥᱮ ᱮᱠᱫᱚᱢ ᱵᱚᱦᱚᱜ ᱠᱚ ᱯᱚᱥᱟᱜ ᱩᱛᱟᱹᱨᱚᱜᱼᱟ᱾ ᱯᱩᱨᱟᱹ ᱪᱮᱛᱟᱱᱮ ᱫᱮᱡ ᱟᱠᱟᱱ ᱛᱟᱹᱞᱤᱧᱟ, ᱮᱠᱫᱚᱢ ᱯᱩᱨᱟᱹ ᱥᱟᱯᱷᱟ ᱪᱷᱩᱴᱟᱹᱣ ᱟᱠᱟᱱᱟᱭ᱾ ᱵᱮᱥ ᱴᱷᱤᱠ ᱥᱟᱯᱷᱟᱭ ᱢᱮ᱾ ᱦᱟᱱᱮ ᱱᱟ ᱫᱷᱟᱨᱮ ᱨᱮ ᱚᱱᱮ ᱠᱚᱸᱴ ᱨᱮ ᱚᱱᱟ ᱤᱭᱟᱹ ᱠᱚ ᱢᱮᱱᱟᱜ ᱫᱚ᱾ ᱚᱱᱟ ᱡᱷᱩᱞᱟᱹ ᱨᱮ ᱧᱮᱞᱚᱜ ᱠᱟᱱᱟ ᱚᱱᱟ ᱠᱚᱸᱴ ᱥᱮᱱ᱾ ᱦᱳᱭ᱾ ᱤᱧ ᱦᱚᱸ ᱥᱟᱯᱷᱟᱭ ᱜᱚᱲᱚᱣᱟᱞᱮ ᱠᱟᱱᱟ ᱱᱚᱜᱼᱚᱭ ᱛᱚᱨᱟᱭ᱾ ᱚᱱᱟ ᱡᱚᱫᱮᱜᱼᱟᱭ᱾ ᱵᱤᱴᱤ, ᱱᱚᱛᱮ ᱠᱚᱭᱚᱜ ᱢᱮ᱾ ᱞᱚᱜᱚᱱ ᱞᱚᱜᱚᱱ ᱡᱚᱫ ᱢᱮ᱾ ᱟᱡ ᱫᱚ ᱠᱷᱟᱹᱞᱤ ᱜᱮ᱾ ᱦᱮᱸ ᱥᱮ? ᱞᱚᱜᱚᱱ ᱞᱚᱜᱚᱱ ᱥᱟᱯᱷᱟᱭ ᱢᱮ᱾ ᱵᱟᱝ ᱥᱟᱯᱷᱟ ᱫᱟᱲᱮᱭᱟᱜ ᱠᱟᱱᱟ ᱞᱚᱜᱚᱱ ᱜᱮ᱾ ᱦᱮᱸ? ᱛᱚ ᱚᱲᱟᱜ ᱥᱟᱯᱷᱟ ᱠᱚ ᱡᱚᱛᱚ ᱞᱮ ᱯᱩᱨᱟᱹᱣ ᱠᱮᱜᱼᱟ᱾ ᱯᱩᱨᱟᱹᱣ ᱠᱟᱛᱮ ᱩᱢ ᱯᱷᱟᱨᱪᱟᱭᱮᱱᱟᱞᱮ᱾ ᱛᱚ ᱱᱤᱛᱚᱜ ᱫᱚ ᱫᱟᱠᱟ ᱞᱮ ᱡᱚᱢ ᱞᱟᱹᱜᱤᱫ ᱱᱟ᱾ ᱛᱚ ᱱᱤᱛᱚᱜ 4 ᱵᱟᱡᱟᱜ ᱠᱟᱱᱟ, 4ᱴᱟ ᱵᱟᱡᱟᱣ ᱩᱛᱟᱹᱨ ᱮᱱᱟ᱾ ᱛᱚ ᱮᱱᱟᱝ ᱠᱷᱚᱱ ᱥᱟᱯᱷᱟ ᱞᱮ ᱪᱷᱩᱴᱟᱹᱣ ᱠᱟᱱᱟ, ᱱᱤᱛᱚᱜ ᱱᱟᱞᱮ ᱥᱟᱯᱷᱟ ᱯᱩᱨᱟᱹᱣ ᱟᱠᱟᱫ ᱛᱮ ᱩᱢ ᱮᱱᱟᱞᱮ᱾ ᱟᱨ ᱱᱤᱛᱚᱜ ᱫᱟᱠᱟ ᱞᱮ ᱡᱚᱢᱮᱜᱼᱟ᱾ ᱱᱚᱛᱮ ᱨᱮ ᱫᱟᱠᱟ ᱟᱨ ᱱᱚᱣᱟ ᱩᱛᱩ ᱛᱟᱞᱮ, ᱵᱤᱞᱤ ᱞᱮ ᱵᱷᱟᱡᱟ ᱟᱠᱟᱫᱼᱟ ᱟᱨ ᱫᱟᱹᱞ ᱩᱛᱩ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱡᱩᱫᱤ ᱯᱮ ᱠᱩᱥᱤᱭᱟᱜ ᱱᱟ, ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾ ᱛᱚ ᱢᱟ ᱛᱚᱵᱮ ᱡᱚᱦᱟᱨ ᱜᱮ, ᱵᱟᱭ ᱵᱟᱭ᱾ ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱵᱟᱭ ᱵᱟᱭ᱾ ᱵᱤᱴᱤ, ᱞᱚᱜᱚᱱ ᱦᱤᱡᱩᱜ ᱢᱮ, ᱞᱚᱜᱚᱱ᱾ ᱵᱟᱭ ᱵᱟᱭ ᱢᱮ᱾ ᱞᱟᱹᱭ ᱢᱮ, ᱞᱟᱹᱭ ᱢᱮ᱾ ᱵᱟᱭ ᱵᱟᱭ᱾ ᱟᱨ ᱡᱟᱦᱟᱱᱟᱜ ᱵᱟᱢ ᱞᱟᱹᱭᱟ? ᱡᱟᱦᱟᱱᱟᱜ᱾ ᱪᱮᱫ ᱮᱢ ᱞᱟᱹᱭᱟ? ᱦᱮᱸ? ᱪᱮᱫ ᱦᱚᱸ ᱵᱟᱢ ᱞᱟᱹᱭᱟ? ᱩᱱᱠᱩ ᱜᱟᱛᱮ ᱠᱚ ᱵᱟᱢ ᱢᱮᱛᱟ ᱠᱚᱣᱟ ᱪᱮᱫ ᱦᱚᱸ? ᱦᱮᱸ? ᱪᱮᱫ ᱵᱚ ᱪᱤᱠᱟᱹ ᱠᱮᱫ ᱛᱮᱦᱮᱧ? ᱛᱮᱦᱮᱧ ᱫᱚ ᱪᱮᱫ ᱮᱢ ᱠᱟᱹᱢᱤ ᱠᱮᱜᱼᱟ ᱟᱢ? ᱤᱧ ᱫᱚ ᱠᱷᱮᱞᱱᱟ ᱠᱚᱜᱮ᱾ ᱩᱱᱤ ᱫᱚ ᱠᱷᱮᱞᱱᱟ ᱠᱚᱜᱮ ᱯᱟᱸᱡᱟ ᱵᱟᱲᱟᱭᱮᱫ ᱛᱟᱦᱮᱱᱟᱭ᱾ ᱠᱷᱮᱞ ᱵᱟᱲᱟᱭᱮᱫ ᱛᱟᱦᱮᱱᱟ᱾ ᱪᱟᱯᱟᱫ ᱜᱤᱰᱤ ᱠᱟᱜ ᱛᱤᱧᱟᱹ ᱠᱚ ᱛᱟᱠᱚ᱾ ᱟᱨ? ᱯᱷᱳᱱ ᱠᱚᱠᱚ ᱪᱟᱯᱟᱫ ᱜᱤᱰᱤ ᱠᱟᱜ ᱛᱤᱧᱟᱹ᱾ ᱴᱷᱤᱠ ᱜᱮᱭᱟ ᱛᱚᱵᱮ, ᱵᱟᱭ ᱵᱟᱭ᱾